ᱟᱨ ᱩᱢᱤᱫ ᱢᱮᱱᱟᱜᱼᱟ ᱡᱚᱛᱚ ᱯᱮ ᱴᱷᱤᱠ ᱴᱷᱟᱠ ᱜᱮᱭᱟ᱾ ᱛᱤᱦᱤᱧ ᱢᱤᱫᱴᱮᱱ ᱯᱞᱮᱥ ᱨᱮᱧ ᱦᱮᱡ ᱟᱠᱟᱱᱟ, ᱡᱟᱦᱟᱸ ᱫᱚᱠᱚ ᱢᱮᱛᱟᱜ ᱠᱟᱱᱟ ᱢᱚᱫᱷᱩᱵᱚᱱ ᱯᱟᱨᱟᱥᱱᱟᱛᱷ᱾ ᱟᱨ ᱛᱤᱦᱤᱧ ᱴᱳᱴᱟᱞᱤ ᱱᱚᱰᱮᱱᱟᱜ ᱴᱳᱴᱟᱞ ᱠᱟ ᱴᱳᱴᱟᱞ ᱵᱷᱤᱭᱩᱡᱽ ᱤᱧ ᱩᱫᱩᱜ ᱯᱮᱭᱟ, ᱪᱮᱫ ᱞᱮᱠᱟ ᱱᱚᱰᱮ ᱢᱮᱱᱟᱜᱼᱟ ᱯᱟᱨᱟᱥᱱᱟᱛᱷ ᱟᱨ ᱱᱚᱰᱮ ᱛᱤᱱᱟᱹᱜ ᱡᱷᱟᱹᱞ ᱠᱷᱚᱱ ᱴᱩᱨᱤᱥᱴ ᱠᱚ ᱦᱤᱡᱩᱜ ᱠᱟᱱᱟ᱾ ᱟᱜᱟᱨ ᱦᱳ ᱥᱟᱠᱛᱟ ᱦᱮ ᱠᱤ ᱚᱱᱠᱟᱱ ᱴᱩᱨᱤᱥᱴ ᱥᱟᱶ ᱧᱟᱯᱟᱢ ᱦᱩᱭᱱᱟ, ᱢᱮᱱᱠᱷᱟᱱ ᱡᱚᱛᱚ ᱴᱩᱨᱤᱥᱴ ᱥᱟᱶᱛᱮ ᱟᱯᱮᱧ ᱜᱟᱞᱢᱟᱨᱟᱣ ᱦᱚᱪᱚ ᱯᱮᱭᱟ, ᱞᱮᱠᱤᱱ ᱩᱢᱤᱫ ᱫᱚ ᱟᱹᱰᱤ ᱠᱚᱢ ᱢᱮᱱᱟᱜᱼᱟ, ᱪᱮᱫᱟᱜ ᱥᱮ ᱱᱟᱭᱟ ᱦᱚᱲ ᱥᱟᱶᱛᱮ ᱴᱩᱨᱤᱥᱴ ᱟᱹᱰᱤ ᱠᱚᱢ ᱠᱚ ᱜᱟᱞᱢᱟᱨᱟᱜ ᱛᱟᱦᱮᱱᱟ᱾ ᱟᱯᱮ ᱡᱚᱛᱚ ᱱᱚᱣᱟ ᱠᱚᱯᱮ ᱵᱟᱲᱟᱭ ᱜᱮᱭᱟ, ᱞᱮᱠᱤᱱ ᱯᱷᱤᱞᱦᱟᱞ ᱦᱮᱡ ᱪᱩᱠᱟᱹᱣ ᱠᱟᱱᱟ, ᱱᱟᱛᱮᱱᱟᱜ ᱵᱷᱤᱭᱩᱡᱽ ᱯᱮ ᱧᱮᱞ ᱫᱟᱲᱮᱭᱟᱜᱼᱟ, ᱡᱟᱦᱟᱸ ᱞᱮᱠᱟ ᱫᱚ ᱯᱟᱨᱟᱥᱱᱟᱛᱷ ᱱᱚᱝᱠᱟ ᱛᱮᱵᱚᱱ ᱨᱟᱠᱟᱵ ᱠᱟᱱᱟ᱾ ᱛᱚ ᱱᱤᱛᱚᱜ ᱟᱨᱦᱚᱸ ᱞᱟᱦᱟ ᱥᱮᱫ ᱞᱤᱧ ᱪᱟᱞᱟᱜ ᱠᱟᱱᱟ᱾ ᱢᱚᱱᱫᱤᱨ ᱨᱮ ᱞᱟᱦᱟᱜ ᱞᱤᱧ ᱮᱱᱴᱟᱨᱚᱜ ᱠᱟᱱᱟ᱾ ᱟᱨ ᱱᱚᱰᱮ ᱪᱟᱞᱟᱣ ᱠᱟᱛᱮ ᱯᱟᱛᱟ ᱪᱟᱞᱟᱜᱼᱟ ᱠᱤ ᱞᱟᱦᱟ ᱥᱮᱫ ᱪᱮᱫ ᱞᱮᱠᱟᱱᱟᱜ ᱵᱚᱞᱚᱜ ᱨᱮᱱᱟᱜ ᱮᱞᱟᱣᱩᱰ ᱢᱮᱱᱟᱜᱼᱟ ᱵᱟᱹᱱᱩᱜᱼᱟ, ᱭᱟ ᱪᱮᱫ ᱟᱨᱦᱚᱸ ᱪᱮᱫ ᱯᱨᱚᱥᱤᱡᱟᱨ ᱢᱮᱱᱟᱜᱼᱟ, ᱡᱚᱛᱚᱣᱟᱜ ᱜᱮ ᱯᱟᱛᱟ ᱪᱟᱞᱟᱜᱼᱟ ᱞᱟᱦᱟ ᱨᱮ ᱵᱚᱞᱚ ᱠᱟᱛᱮ᱾ ᱥᱴᱮᱯᱥ ᱦᱮᱱᱟᱜᱼᱟ ᱟᱨ ᱞᱟᱦᱟ ᱥᱮᱫ ᱵᱚᱞᱚ ᱠᱟᱛᱮᱢ ᱧᱮᱞ ᱫᱟᱲᱮᱭᱟᱜᱼᱟ ᱪᱮᱫ ᱞᱮᱠᱟ ᱱᱚᱰᱮᱱᱟᱜ ᱵᱷᱤᱭᱩᱡᱽ ᱢᱮᱱᱟᱜᱼᱟ᱾ ᱟᱜᱟᱨ ᱱᱚᱛᱮᱱᱟᱜ ᱢᱚᱱᱫᱤᱨ ᱨᱮᱱᱟᱜ ᱵᱷᱤᱭᱩᱡᱽ ᱨᱮᱧ ᱵᱟᱛ ᱠᱷᱟᱡ ᱢᱟᱛᱚ ᱮᱠᱫᱚᱢ ᱟᱢᱮᱡᱤᱝ ᱢᱮᱱᱟᱜᱼᱟ, ᱧᱮᱞ ᱫᱟᱲᱮᱭᱟᱜᱼᱟ ᱯᱮ᱾ ᱟᱨ ᱱᱤᱛᱚᱜ ᱫᱚ ᱥᱟᱱᱟᱢ ᱢᱚᱱᱫᱤᱨ ᱡᱷᱤᱡ ᱜᱮᱭᱟ, ᱞᱮᱠᱤᱱ ᱚᱱᱟ ᱯᱷᱳᱴᱳ ᱠᱷᱤᱪᱟᱹᱣ ᱨᱮᱱᱟᱜ ᱮᱞᱟᱣᱩᱰ ᱵᱟᱹᱱᱩᱜ ᱚᱸᱰᱮ᱾ ᱛᱚ ᱚᱱᱟᱛᱮ ᱟᱯᱮ ᱡᱚᱛᱚ ᱦᱚᱲ ᱴᱮᱢᱯᱟᱞ ᱨᱮ ᱮᱠᱫᱚᱢ ᱯᱷᱟᱭᱱᱟᱞᱤ ᱞᱤᱧ ᱦᱮᱡ ᱪᱩᱠᱟᱹᱣ ᱠᱟᱱᱟ᱾ ᱟᱨ ᱤᱱᱟᱹᱜ ᱟᱢᱮᱡᱤᱝ ᱯᱞᱮᱥ ᱢᱮᱱᱟᱜᱼᱟ ᱱᱚᱰᱮ, ᱢᱚᱛᱞᱚᱵ ᱟᱯᱮ ᱯᱮ ᱵᱟᱲᱟᱭ ᱜᱮᱭᱟ ᱡᱮ ᱱᱚᱣᱟ ᱫᱚ ᱯᱟᱨᱟᱥᱱᱟᱛᱷ ᱡᱷᱟᱲᱠᱷᱚᱸᱰ ᱨᱮᱱᱟᱜ ᱢᱤᱫᱴᱮᱱ ᱦᱟᱭᱮᱥᱴ ᱯᱤᱠ ᱠᱟᱱᱟ, ᱟᱨ ᱚᱱᱟ ᱥᱟᱶ ᱥᱟᱶᱛᱮ ᱱᱚᱰᱮ ᱦᱮᱱᱟᱜᱼᱟ ᱢᱚᱫᱷᱩᱵᱚᱱ, ᱡᱟᱦᱟᱸ ᱨᱮᱫᱚ ᱡᱮᱱ ᱫᱷᱚᱨᱚᱢ ᱨᱮ ᱟᱭᱢᱟ ᱜᱟᱱ ᱱᱚᱰᱮ ᱛᱤᱨᱛᱷ ᱭᱟᱛᱨᱤ ᱦᱮᱡ ᱞᱮᱱᱟ, ᱡᱟᱦᱟᱸ ᱫᱚ ᱯᱟᱨᱟᱥᱱᱟᱛᱷ, ᱩᱱᱤ ᱫᱚ ᱵᱟᱲᱟᱭᱟᱠᱚ ᱱᱚᱰᱮ ᱜᱮ ᱜᱚᱡ ᱞᱮᱱᱟ᱾ ᱛᱚ ᱚᱱᱟᱛᱮ ᱱᱚᱰᱮ ᱫᱚ ᱟᱹᱰᱤ ᱵᱮᱥ ᱵᱮᱥ ᱢᱚᱱᱫᱤᱨ ᱵᱮᱱᱟᱣ ᱪᱩᱠᱟᱹᱣ ᱠᱟᱱᱟ᱾ ᱦᱟᱞᱟᱸᱠᱤ ᱱᱚᱛᱮᱱᱟᱜ ᱮᱠᱫᱚᱢ ᱥᱤᱱᱮᱢᱮᱴᱤᱠ ᱞᱩᱠ ᱯᱮ ᱧᱮᱞ ᱫᱟᱲᱮᱭᱟᱜᱼᱟ, ᱟᱨ ᱪᱮᱫ ᱤᱧ ᱢᱮᱱᱟ, ᱮᱠᱫᱚᱢ ᱧᱮᱞ ᱞᱮᱠᱷᱟᱡ ᱯᱮ ᱟᱢᱮᱡᱤᱝ᱾ ᱟᱜᱟᱨ ᱯᱷᱟᱥᱴ ᱴᱟᱭᱤᱢ ᱱᱚᱣᱟ ᱵᱷᱤᱰᱤᱭᱳ ᱯᱮ ᱧᱮᱞ ᱮᱫᱟ, ᱛᱚ ᱪᱮᱱᱮᱞ ᱨᱮ ᱪᱟᱞᱟᱣ ᱠᱟᱛᱮ ᱥᱟᱵᱥᱠᱨᱟᱭᱤᱵ ᱠᱟᱜ ᱯᱮ ᱪᱮᱱᱮᱞ, ᱛᱟᱠᱤ ᱱᱚᱝᱠᱟ ᱜᱮ ᱵᱷᱤᱰᱤᱭᱳ, ᱵᱮᱥ ᱵᱮᱥᱟᱜ ᱵᱷᱤᱰᱤᱭᱳ ᱟᱯᱮ ᱛᱟᱞᱟᱨᱤᱧ ᱟᱹᱜᱩᱭᱟ, ᱴᱷᱤᱠ ᱥᱮ? ᱟᱨ ᱱᱚᱣᱟ ᱫᱚ ᱦᱩᱭᱱᱟ ᱯᱤᱪᱷᱮ ᱥᱮᱱᱟᱜ ᱞᱩᱠ, ᱡᱟᱦᱟᱸ ᱫᱚᱯᱮ ᱧᱮᱞ ᱫᱟᱲᱮᱭᱟᱜᱼᱟ᱾ ᱟᱨ ᱤᱧᱟᱹᱜ ᱪᱮᱦᱨᱟ ᱨᱮ ᱛᱷᱚᱲᱟ ᱥᱟ ᱠᱟᱹᱢᱤ ᱡᱟᱦᱟᱱᱟᱜ ᱯᱮ ᱧᱮᱞ ᱧᱟᱢ ᱮᱫᱟ ᱥᱮ ᱪᱮᱫ? ᱛᱚ ᱞᱟᱹᱭᱟᱹᱧ ᱠᱟᱛᱮ, ᱠᱚᱢᱮᱱᱴ ᱠᱟᱛᱮ ᱯᱮ ᱞᱟᱹᱭ ᱫᱟᱲᱮᱭᱟᱹᱧᱟ᱾ ᱟᱨ ᱱᱤᱛᱚᱜ ᱫᱚ ᱢᱮᱱᱟᱜ ᱞᱤᱧᱟᱹ ᱱᱚᱣᱟ ᱢᱚᱱᱫᱤᱨ, ᱡᱟᱦᱟᱸ ᱫᱚ ᱱᱚᱛᱮᱢ ᱧᱮᱞ ᱫᱟᱲᱮᱭᱟᱜᱼᱟ, ᱵᱮᱠ ᱵᱷᱤᱭᱩ ᱛᱮ ᱢᱮᱱᱟᱜᱼᱟ, ᱧᱮᱞ ᱫᱟᱲᱮᱭᱟᱜᱼᱟ ᱯᱮ᱾ ᱦᱮᱸ, ᱟᱨ ᱥᱟᱛ ᱨᱮ ᱱᱩᱭ ᱢᱮᱱᱟᱭᱟ, ᱡᱟᱦᱟᱸᱭ ᱫᱚ ᱦᱟᱢᱮᱥᱟ ᱤᱧᱟᱹᱜ ᱵᱞᱚᱜ ᱨᱮᱯᱮ ᱧᱮᱞᱮᱭᱟ᱾ ᱚᱠᱚᱭ ᱠᱟᱱᱟᱭ ᱵᱟᱝ ᱠᱟᱱᱟᱭ, ᱱᱤᱛᱚᱜ ᱫᱚ ᱦᱟᱞᱟᱸᱠᱤ ᱱᱚᱣᱟ ᱵᱟᱨᱮᱛᱮ ᱰᱤᱯᱷᱟᱭᱱᱤᱝ ᱵᱟᱹᱧ ᱮᱢ ᱫᱟᱲᱮᱭᱟᱯᱮᱭᱟ, ᱞᱮᱠᱤᱱ ᱢᱤᱫ ᱴᱟᱭᱤᱢ ᱚᱱᱠᱟ ᱦᱤᱡᱩᱜᱼᱟ ᱠᱤ ᱡᱚᱛᱚ ᱤᱱᱴᱨᱳᱰᱟᱠᱥᱚᱱ ᱦᱚᱪᱚ ᱯᱮᱭᱟ᱾ ᱟᱨ ᱱᱚᱰᱮ ᱠᱩᱪᱷ ᱵᱮᱥ ᱵᱮᱥ ᱡᱤᱱᱤᱥ ᱠᱚ ᱚᱞ ᱟᱠᱟᱫᱼᱟ, ᱡᱟᱦᱟᱸ ᱫᱚ ᱟᱯᱮ ᱧᱮᱞ ᱠᱟᱛᱮ ᱯᱮ ᱵᱟᱲᱟᱭ ᱫᱟᱲᱮᱭᱟᱜᱼᱟ᱾ ᱟᱨ ᱱᱚᱛᱮ ᱢᱤᱫᱴᱮᱡ ᱢᱩᱨᱛᱤ ᱢᱮᱱᱟᱭᱟ, ᱡᱟᱦᱟᱸᱭ ᱫᱚ, ᱟᱪᱪᱷᱟ, ᱟᱜᱟᱨ ᱡᱩᱢ ᱠᱟᱛᱮ ᱟᱜᱟᱨ ᱛᱷᱚᱲᱟ ᱜᱟᱱᱤᱧ ᱩᱫᱩᱜ ᱯᱮ ᱠᱷᱟᱡ ᱫᱚ ᱥᱟᱭᱟᱫ ᱯᱮ ᱵᱟᱲᱟᱭ ᱫᱟᱲᱮᱭᱟᱜᱼᱟ᱾ ᱴᱷᱤᱠ ᱥᱮ? ᱛᱚ ᱡᱟᱫᱟ ᱠᱩᱪᱷ ᱱᱚᱰᱮ ᱢᱩᱨᱛᱤ ᱠᱚ ᱩᱫᱩᱜ ᱨᱮᱱᱟᱜ ᱮᱞᱟᱣᱩᱰ ᱵᱟᱹᱱᱩᱜᱼᱟ, ᱚᱱᱟᱛᱮ ᱟᱯᱮ ᱡᱚᱛᱚ ᱦᱚᱲ ᱵᱟᱹᱧ ᱩᱫᱩᱜ ᱫᱟᱲᱮᱭᱟᱯᱮᱭᱟ᱾ ᱟᱨ ᱥᱳ ᱥᱚᱨᱤ ᱯᱷᱚᱨ ᱫᱮᱴ, ᱞᱮᱠᱤᱱ ᱡᱟᱦᱟᱱᱟᱜ ᱜᱤᱧ ᱩᱫᱩᱜ ᱟᱯᱮᱭᱟ, ᱚᱱᱟ ᱫᱚ ᱮᱠᱫᱚᱢ ᱯᱩᱨᱟᱹ ᱵᱷᱮᱞᱤᱰ ᱪᱤᱡᱽ ᱠᱟᱱᱟ, ᱡᱟᱦᱟᱸᱛᱮ ᱟᱯᱮ ᱡᱚᱛᱚ ᱦᱚᱲ ᱯᱮ ᱵᱟᱲᱟᱭ ᱫᱟᱲᱮᱭᱟᱜᱼᱟ᱾ ᱟᱨ ᱦᱟᱱᱛᱮ ᱨᱮ ᱜᱟᱹᱰᱤ ᱞᱤᱧ ᱛᱤᱸᱜᱩ ᱦᱚᱴᱚ ᱠᱟᱜᱼᱟ, ᱚᱱᱟᱛᱮ ᱡᱟᱫᱟ ᱫᱩᱨ ᱫᱚ ᱵᱟᱹᱞᱤᱧ ᱥᱮᱱ ᱫᱟᱲᱮᱭᱟᱜᱼᱟ, ᱪᱮᱫᱟᱜ ᱥᱮ ᱱᱚᱰᱮ ᱜᱟᱹᱰᱤ ᱪᱳᱨᱤ ᱨᱮᱱᱟᱜ ᱟᱹᱰᱤ ᱡᱟᱫᱟ ᱰᱟᱨ ᱛᱟᱦᱮᱱ ᱠᱟᱱᱟ, ᱵᱚᱛᱚᱨ ᱛᱟᱦᱮᱱ ᱠᱟᱱᱟ᱾ ᱟᱨ ᱚᱱᱟ ᱵᱚᱛᱚᱨ ᱦᱚᱛᱮ ᱦᱩᱭᱮ ᱜᱮ ᱡᱚᱛᱚᱣᱟᱜ ᱠᱟᱹᱢᱤ ᱦᱩᱭᱩᱜᱼᱟ᱾ ᱦᱟᱭ ᱵᱚᱞᱚ ᱤᱱ ᱞᱳᱜ ᱠᱚ᱾ ᱦᱮᱸ, ᱛᱚ ᱦᱮ ᱜᱟᱭᱤᱡ, ᱱᱤᱛᱚᱜ ᱫᱚ ᱛᱷᱚᱲᱟ ᱜᱟᱱ ᱠᱚᱢ ᱜᱮ ᱵᱷᱤᱲ ᱢᱮᱱᱟᱜᱼᱟ᱾ ᱟᱯᱮ ᱯᱮ ᱵᱟᱲᱟᱭ ᱜᱮᱭᱟ ᱠᱳᱵᱷᱤᱰ ᱨᱮᱱᱟᱜ ᱡᱟᱫᱟ ᱱᱤᱛᱚᱜ ᱤᱭᱟᱹ ᱢᱮᱱᱟᱜᱼᱟ, ᱟᱨ ᱠᱳᱵᱷᱤᱰ ᱠᱤ ᱪᱟᱠᱠᱟᱨ ᱨᱮᱜᱮ ᱱᱤᱛᱚᱜ ᱡᱟᱫᱟ ᱵᱷᱤᱲ ᱵᱷᱟᱲ ᱵᱟᱹᱱᱩᱜᱼᱟ, ᱵᱟᱲᱟᱭ᱾ ᱟᱨ ᱵᱟᱝᱠᱷᱟᱱ ᱱᱚᱰᱮ ᱤᱱᱟᱹᱜ ᱵᱷᱤᱲ ᱛᱟᱦᱮᱱ ᱠᱟᱱᱟ ᱥᱮ, ᱡᱟᱦᱟᱸᱭ ᱫᱚ ᱟᱯᱮ ᱵᱟᱯᱮ ᱵᱟᱲᱟᱭ ᱫᱟᱲᱮᱭᱟᱜᱼᱟ ᱥᱟᱭᱮᱫ ᱠᱤ ᱡᱟᱦᱟᱸᱭ ᱱᱟᱭᱟ ᱱᱟᱭᱟ ᱦᱚᱲ ᱯᱮ ᱧᱮᱞ ᱠᱟᱜᱼᱟ, ᱱᱚᱛᱮ ᱠᱩᱪ ᱱᱟᱛᱮ ᱤᱧᱟᱹᱜ ᱵᱮᱠ ᱥᱟᱭᱤᱰ ᱥᱮᱫ ᱠᱩᱪ ᱢᱩᱨᱛᱤ ᱣᱟᱜᱮᱨᱟ ᱢᱮᱱᱟᱜ ᱠᱚᱣᱟ, ᱡᱟᱦᱟᱸ ᱫᱚᱯᱮ ᱧᱮᱞ ᱫᱟᱲᱮᱭᱟᱜᱼᱟ᱾ ᱛᱚ ᱤᱧᱟᱹᱜ ᱵᱟᱞ ᱟᱹᱰᱤ ᱠᱷᱟᱨᱟᱯ ᱠᱟᱱᱟ ᱥᱮ, ᱰᱨᱟᱭᱵᱷᱤᱝ ᱠᱟᱛᱮᱧ ᱦᱮᱡ ᱠᱟᱱᱟ ᱥᱮ, ᱚᱱᱟᱨᱮ ᱠᱷᱟᱨᱟᱯ ᱠᱟᱱᱟ ᱵᱟᱝ᱾ ᱪᱚᱞᱚ ᱠᱳᱭ ᱵᱟᱛ ᱵᱟᱹᱱᱩᱜ, ᱥᱚᱵ ᱪᱚᱞᱛᱟ ᱦᱮ᱾ ᱟᱨ ᱠᱩᱪ ᱱᱚᱛᱮᱱᱟᱜ ᱮᱠᱫᱚᱢ ᱥᱤᱱᱮᱢᱮᱴᱤᱠ ᱞᱩᱠ ᱯᱮ ᱧᱮᱞ ᱫᱟᱲᱮᱭᱟᱜᱼᱟ᱾ ᱱᱚᱛᱮ ᱯᱟᱨᱟᱥᱱᱟᱛᱷ ᱢᱮᱱᱟᱜᱼᱟ ᱪᱮᱛᱟᱱ ᱥᱮᱫ, ᱦᱟᱱᱟ ᱠᱟᱱᱟ ᱯᱟᱨᱟᱥᱱᱟᱛᱷ᱾ ᱦᱟᱞᱟᱸᱠᱤ ᱱᱚᱣᱟ ᱠᱮᱢᱮᱨᱟ ᱨᱮ ᱪᱮᱫ ᱞᱮᱠᱟ ᱵᱩᱡᱷᱟᱹᱜ ᱠᱟᱱᱟ ᱵᱟᱯᱮ ᱧᱮᱞ ᱫᱟᱲᱮᱭᱟᱜ ᱠᱟᱱᱟ ᱥᱮ ᱵᱟᱲᱟᱭ ᱫᱟᱲᱮᱭᱟᱜ ᱠᱟᱱᱟ ᱥᱮ ᱵᱟᱯᱮ ᱵᱟᱲᱟᱭ ᱫᱟᱲᱮᱭᱟᱜ ᱠᱟᱱᱟ, ᱚᱱᱟ ᱫᱚ ᱥᱟᱭᱮᱫ ᱤᱧ ᱦᱚᱸ ᱵᱟᱹᱧ ᱵᱟᱲᱟᱭ ᱫᱟᱲᱮᱭᱟᱜ ᱠᱟᱱᱟ᱾ ᱵᱟᱴ ᱭᱟᱨ ᱮᱠᱫᱚᱢ ᱢᱚᱛᱞᱚᱵ ᱡᱮ ᱢᱮᱫ ᱛᱮ ᱵᱷᱤᱭᱩᱡᱽ ᱧᱮᱞᱚᱜᱼᱟ ᱥᱮ, ᱚᱱᱟ ᱫᱚ ᱮᱠᱫᱚᱢ ᱟᱢᱮᱡᱤᱝ ᱢᱮᱱᱟᱜᱼᱟ᱾ ᱦᱤᱡᱩᱜ ᱛᱟᱵᱚᱱ ᱯᱮ ᱠᱟᱵᱷᱤ ᱯᱟᱨᱟᱥᱱᱟᱛᱷ, ᱟᱜᱟᱨ ᱟᱵᱚ ᱡᱷᱟᱲᱠᱷᱚᱸᱰ ᱨᱮᱱᱟᱜ ᱡᱟᱦᱟᱸᱴᱟᱜ ᱡᱮᱞᱟ ᱠᱷᱚᱱ ᱜᱮ ᱦᱮᱱᱟᱜ ᱯᱮᱭᱟ, ᱛᱚ 100% ᱱᱚᱰᱮ ᱦᱮᱡ ᱠᱟᱛᱮ ᱟᱯᱮ ᱯᱮ ᱧᱮᱞ ᱫᱟᱲᱮᱭᱟᱜᱼᱟ, ᱱᱚᱰᱮ ᱯᱮ ᱵᱷᱤᱡᱤᱴ ᱫᱟᱲᱮᱭᱟᱜᱼᱟ, ᱮᱠᱫᱚᱢ ᱯᱷᱨᱤ ᱚᱯᱷ ᱠᱚᱥᱴ ᱢᱮᱱᱟᱜᱼᱟ, ᱜᱷᱩᱢᱟ ᱨᱮᱭᱟᱜ ᱠᱳᱭ ᱵᱷᱤ ᱯᱚᱭᱥᱟ ᱵᱟᱝ᱾ ᱟᱨ ᱱᱚᱛᱮᱱᱟᱜ ᱥᱤᱱ ᱦᱚᱸ ᱵᱚᱞᱮ ᱮᱠᱫᱚᱢ ᱟᱢᱮᱡᱤᱝ ᱢᱮᱱᱟᱜᱼᱟ, ᱮᱥᱮ ᱵᱟᱛ ᱫᱚ ᱵᱟᱹᱱᱩᱜᱼᱟ᱾ ᱟᱨ ᱱᱚᱰᱮ ᱫᱚ ᱢᱤᱫᱴᱮᱡ ᱱᱚᱜᱼᱚᱭ ᱱᱚᱝᱠᱟ ᱥᱤᱱ ᱧᱮᱞ ᱫᱟᱲᱮᱭᱟᱜ ᱯᱮ ᱱᱚᱛᱮ ᱥᱟᱛ ᱨᱮ᱾ ᱤᱫᱷᱟᱨ ᱛᱷᱚᱲᱟ ᱜᱷᱩᱢᱳ ᱱᱟ, ᱤᱫᱷᱟᱨ, ᱤᱫᱷᱟᱨ ᱜᱷᱩᱢᱳ ᱱᱟ, ᱤᱫᱷᱟᱨ, ᱤᱫᱷᱟᱨ, ᱩᱫᱷᱟᱨ, ᱩᱫᱷᱟᱨ ᱟᱣ, ᱟᱣ ᱩᱫᱷᱟᱨ ᱥᱮ ᱟᱣ᱾ ᱦᱟᱸ, ᱟᱣ ᱩᱫᱷᱟᱨ ᱥᱮ, ᱟᱣ ᱤᱫᱷᱟᱨ ᱟᱣ᱾ ᱧᱮᱞ ᱫᱟᱲᱮᱭᱟᱜ ᱯᱮ ᱛᱚ᱾ ᱠᱟᱱᱟ ᱡᱮᱱ ᱢᱤᱭᱩᱡᱤᱭᱟᱢ, ᱟᱨ ᱱᱚᱜᱼᱚ ᱱᱚᱝᱠᱟ ᱛᱮ ᱱᱚᱣᱟ ᱨᱮᱱᱟᱜ ᱨᱟᱥᱛᱟ ᱢᱮᱱᱟᱜᱼᱟ᱾ ᱡᱮᱭᱥᱮ ᱯᱮ ᱵᱚᱞᱚᱜ ᱠᱷᱟᱡ ᱫᱚ ᱨᱟᱥᱛᱟ ᱧᱮᱞ ᱠᱟᱛᱮ ᱵᱚᱦᱚᱛ ᱦᱤ ᱟᱢᱮᱡᱤᱝ ᱢᱮᱱᱟᱜᱼᱟ᱾ ᱱᱚᱰᱮ ᱦᱚᱸ ᱱᱟᱜ ᱵᱷᱤᱭᱩᱡᱽ ᱦᱚᱸ ᱮᱥᱟ ᱵᱟᱛ ᱫᱚ ᱵᱟᱹᱱᱩᱜᱼᱟ ᱠᱤ ᱱᱚᱰᱮᱱᱟᱜ ᱵᱷᱤᱭᱩᱡᱽ ᱵᱟᱹᱱᱩᱜᱼᱟ, ᱮᱠᱫᱚᱢ ᱟᱢᱮᱡᱤᱝ ᱵᱷᱤᱭᱩᱡᱽ ᱢᱮᱱᱟᱜᱼᱟ᱾ ᱛᱚ ᱠᱟᱵᱷᱤ ᱦᱤᱡᱩᱜ ᱛᱟᱵᱚᱱ ᱯᱮ ᱟᱯᱮ ᱦᱚᱸ ᱡᱮᱱ ᱢᱤᱭᱩᱡᱤᱭᱟᱢ᱾ ᱟᱨ ᱱᱚᱰᱮ ᱠᱷᱚᱱ ᱦᱟᱱᱛᱮ ᱫᱚ ᱡᱩᱛᱟ ᱪᱟᱯᱯᱟᱞ ᱤᱫᱤ ᱫᱚ ᱢᱩᱥᱠᱤᱞ ᱜᱮᱭᱟ, ᱚᱱᱟᱛᱮ ᱦᱟᱱᱛᱮ ᱵᱟᱹᱞᱤᱧ ᱵᱚᱞᱚ ᱫᱟᱲᱮᱭᱟᱜᱼᱟ, ᱪᱮᱫᱟᱜ ᱥᱮ ᱟᱹᱞᱤᱧ ᱵᱟᱨ ᱦᱚᱲ ᱜᱮ ᱢᱮᱱᱟᱜ ᱞᱤᱧᱟᱹ᱾ ᱟᱨ ᱪᱟᱞᱟᱜ ᱠᱟᱱᱟ, ᱟᱨ ᱱᱚᱜᱼᱚᱭ ᱛᱤᱧ ᱧᱮᱞ ᱫᱟᱲᱮᱭᱟᱜ ᱯᱮ ᱡᱷᱚᱞᱟ, ᱴᱷᱤᱠ ᱥᱮ? ᱛᱚ ᱧᱮᱞ ᱯᱮ ᱦᱟᱸᱜ, ᱵᱷᱤᱰᱤᱭᱳ ᱦᱤᱡᱩᱜᱼᱟ ᱜᱟᱯᱟ ᱪᱮᱫ ᱞᱮᱠᱟ ᱢᱮᱱᱟᱜᱼᱟ᱾ ᱴᱳᱴᱟᱞᱤ ᱯᱮ ᱧᱮᱞ ᱫᱟᱲᱮᱭᱟᱜᱼᱟ ᱱᱤᱛᱚᱜ ᱫᱚ ᱵᱟᱡᱟᱨ ᱢᱟᱨᱠᱮᱴ ᱱᱚᱰᱮᱱᱟᱜ ᱪᱮᱫ ᱞᱮᱠᱟ ᱢᱮᱱᱟᱜᱼᱟ, ᱴᱷᱤᱠ ᱥᱮ? ᱛᱚ ᱯᱩᱨᱟᱹ ᱜᱮ ᱯᱩᱨᱟᱹ ᱢᱟᱨᱠᱮᱴᱤᱝ ᱦᱩᱭ ᱪᱩᱠᱟᱹᱣ ᱠᱟᱱᱟ᱾ ᱟᱨ ᱣᱟᱯᱟᱥ ᱛᱮ ᱚᱲᱟᱜ ᱪᱟᱞᱟᱜ ᱥᱮᱱ ᱨᱮᱱᱟᱜ ᱩᱯᱟᱹᱭ ᱦᱩᱭᱩᱜ ᱠᱟᱱᱟ, ᱪᱮᱫᱟᱜ ᱥᱮ ᱟᱹᱭᱩᱵ ᱦᱚᱸ ᱟᱹᱭᱩᱵ ᱪᱩᱠᱟᱹᱣ ᱠᱟᱱᱟ ᱦᱟᱸᱜ, ᱱᱤᱛᱚᱜ ᱟᱹᱭᱩᱵᱚᱜ ᱠᱟᱱᱟ, ᱞᱟᱜᱽᱵᱷᱟᱜᱽ ᱢᱮᱥᱮ ᱟᱹᱭᱩᱵ ᱠᱟᱱᱟ᱾ ᱟᱨ ᱦᱟᱸᱰᱮ ᱠᱟᱴᱚ ᱟᱨ ᱟᱹᱞᱤᱧᱟᱜ ᱯᱩᱨᱟᱹ ᱠᱮ ᱯᱩᱨᱟᱹ ᱠᱚᱢᱯᱞᱤᱴ ᱦᱩᱭ